ବଢ଼ିଆ ପ୍ଲେସ୍, ବହୁତ ବଢ଼ିଆ। ହଁ, ଆପଣମାନେ ବି ଆସନ୍ତୁ ନାଇଁ। ହ୍ୟାଲୋ, ᱥᱟᱱᱟᱢ ᱡᱚᱦᱟᱨ᱾ ᱟᱹᱞᱤᱧᱟᱜ ᱭᱩᱴᱩᱵ ᱪᱮᱱᱮᱞ ᱨᱮ ᱡᱚᱛᱚ ᱠᱚ ᱟᱹᱰᱤ ᱵᱮᱥ ᱧᱮᱞᱚᱜ ᱠᱟᱱᱟ, ᱧᱮᱞ ᱯᱮ᱾ ᱟᱨ ᱱᱤᱛᱚᱜ ᱱᱟᱦᱟᱜ ᱞᱮ ᱥᱮᱴᱮᱨ ᱟᱠᱟᱱᱟ ᱱᱟᱦᱟᱜ ᱞᱮ ᱵᱚᱨᱦᱮ ᱯᱟᱹᱲᱤ ᱣᱟᱴᱟᱨᱯᱷᱚᱞ, ᱟᱨ ᱧᱮᱞ ᱫᱟᱲᱮᱭᱟᱜ ᱠᱟᱱᱟ᱾ ରୁ ପାଣି ପଡୁଛି। ହଁ। କିନ୍ତୁ ଟଚ୍ କରିହଉନି ଜମା ବି। ᱢᱤᱫᱴᱟᱝ ᱣᱟᱴᱟᱨᱯᱷᱚᱞ ᱫᱚ ᱧᱮᱞ ᱠᱮᱜᱼᱟ ᱞᱮ, ᱩᱥᱠᱤ ᱣᱟᱴᱟᱨᱯᱷᱚᱞ ᱫᱚ ᱧᱮᱞ ᱠᱮᱜᱼᱟ ᱱᱟᱦᱟᱜ ᱞᱮ, ᱟᱨ ᱢᱤᱫᱴᱟᱝ ᱣᱟᱴᱟᱨᱯᱷᱚᱞ ᱪᱟᱞᱟᱜ ᱠᱟᱱᱟ ᱞᱮ᱾ ᱵᱷᱟᱭ, ᱥᱮ ᱣᱟᱴᱟᱨᱯᱷᱚᱞ ᱨᱮᱱᱟᱜ ᱱᱟᱢ ᱠᱚᱬ? ᱵᱚᱨᱦᱮ ᱯᱟᱹᱲᱤ᱾ ᱵᱚᱨᱦᱮ ᱯᱟᱹᱲᱤ ᱪᱟᱞᱟᱜ ᱠᱟᱱᱟ ᱱᱟᱦᱟᱜ ᱞᱮ, ᱚᱸᱰᱮ ᱜᱮ ᱱᱟᱦᱟᱜ ᱫᱮᱠᱷᱟᱣ ᱟᱯᱮᱭᱟᱞᱤᱧ ᱚᱸᱰᱮ ᱥᱮᱴᱮᱨ ᱠᱟᱛᱮ ᱟᱨ ᱪᱮᱫ ᱞᱮᱠᱟ ᱚᱸᱰᱮᱱᱟᱜ ᱱᱟᱡᱟᱨᱟ ᱧᱮᱞᱚᱜ ᱠᱟᱱᱟ᱾ ᱢᱟᱲᱟᱝ ᱥᱮᱫ ᱱᱚᱛᱮᱱᱟᱜ ᱨᱟᱥᱛᱟ ᱠᱚᱧ ᱫᱮᱠᱷᱟᱣ ᱟᱯᱮᱭᱟ ᱱᱟᱦᱟᱜ ᱪᱮᱫ ᱞᱮᱠᱟ, ᱟᱨ ᱯᱮ ᱴᱷᱤᱠᱟᱹ ᱫᱟᱲᱮᱭᱟᱜ ᱠᱟᱱ ᱜᱮᱭᱟ ᱱᱚᱛᱮ ᱨᱟᱥᱛᱟ ᱪᱮᱫ ᱞᱮᱠᱟ ᱦᱤᱞᱟᱹᱣ ᱦᱤᱞᱟᱹᱜ ᱠᱟᱱᱟ ᱜᱟᱹᱰᱤ ᱠᱚ ᱩᱱᱟᱹᱜ ᱥᱚᱠᱛᱚ᱾ ᱦᱮᱸ᱾ ᱟᱨ ᱱᱚᱣᱟ ᱯᱟᱦᱟᱲ ᱪᱮᱛᱟᱱ ᱨᱮᱦᱚᱸ, ᱢᱟᱱᱮ ᱵᱩᱨᱩ ᱪᱮᱛᱟᱱ ᱨᱮᱦᱚᱸ ᱱᱚᱰᱮ ᱥᱠᱩᱞ ᱦᱚᱸ ᱢᱮᱱᱟᱜ ᱜᱮᱭᱟ, ᱚᱲᱟᱜ ᱠᱚᱦᱚᱸ ᱢᱮᱱᱟᱜᱼᱟ, ᱢᱟᱱᱮ ᱯᱩᱨᱟᱹ ᱟᱹᱛᱩ ᱫᱤᱥᱚᱢ ᱞᱮᱠᱟ ᱱᱚᱰᱮ ᱠᱚ ᱛᱟᱦᱮᱱ ᱠᱟᱱᱟ᱾ ᱯᱩᱨᱟᱹ ᱥᱠᱩᱞ ᱠᱚᱦᱚᱸ ᱢᱮᱱᱟᱜ ᱜᱮᱭᱟ ᱡᱚᱛᱚ ᱠᱚ᱾ ᱟᱨ ᱜᱤᱫᱽᱨᱟᱹ ᱠᱚ ᱧᱮᱞ ᱠᱚᱢᱮ, ᱱᱚᱜᱼᱚᱭ ᱱᱚᱝᱠᱟ ᱜᱚᱴᱟ ᱨᱟᱥᱛᱟ ᱨᱮᱠᱚ ᱛᱤᱸᱜᱩ ᱠᱚᱜ ᱠᱟᱱᱟ ᱠᱚ᱾ ᱟᱨ ᱪᱚᱠᱞᱮᱴ, ᱪᱚᱠᱞᱮᱴ᱾ ᱛᱚ ᱟᱞᱮ ᱫᱚ ᱚᱱᱟ ᱦᱤᱥᱟᱹᱵ ᱛᱮ ᱵᱟᱞᱮ ᱦᱮᱡ ᱟᱠᱟᱱᱟ, ᱪᱮᱫ ᱦᱚᱸ ᱵᱟᱞᱮ ᱟᱹᱜᱩ ᱟᱠᱟᱫ ᱱᱩᱠᱩ ᱜᱤᱫᱽᱨᱟᱹ ᱠᱚ ᱞᱟᱹᱜᱤᱫ᱾ ᱛᱚ ᱟᱞᱮ ᱫᱚ ᱵᱟᱞᱮ ᱵᱟᱰᱟᱭ ᱛᱟᱦᱮᱸᱫ ᱱᱚᱝᱠᱟ᱾ ᱱᱚᱣᱟ ᱫᱚ ᱵᱟᱝᱟ, ᱱᱚᱣᱟ ᱫᱚ ᱡᱚᱢ ᱟᱠᱟᱫ ᱟᱢ ᱪᱮ, ᱱᱚᱣᱟ ᱫᱚ ᱵᱟᱝᱟ, ᱯᱷᱩᱞᱟᱜ ᱠᱷᱟᱱ ᱵᱚᱱ ᱮᱢᱟᱫ ᱠᱚᱣᱟ᱾ ᱱᱚᱛᱮ ᱧᱮᱞ ᱯᱮ᱾ ᱵᱟᱝᱠᱷᱟᱱ ᱫᱚ ᱟᱹᱰᱤ ᱢᱩᱥᱠᱤᱞ᱾ ᱟᱨ ᱫᱷᱩᱲᱤ ᱢᱟ ᱫᱷᱩᱲᱤ ᱚᱴᱟᱝᱚᱜ ᱠᱟᱱᱟ, ᱯᱩᱨᱟᱹ ᱟᱨᱟᱜ ᱜᱮ, ᱯᱩᱨᱟᱹ ᱟᱨᱟᱜ᱾ ᱟᱨ ᱵᱚᱥ ᱦᱚᱸ ᱱᱚᱰᱮ ᱦᱤᱡᱩᱜ ᱠᱟᱱᱟ᱾ ᱚᱠᱚᱭ ᱠᱚ ᱵᱟᱯᱮ ᱵᱟᱲᱟᱭᱟ, ᱱᱚᱰᱮ ᱵᱚᱥ ᱦᱚᱸ ᱦᱤᱡᱩᱜ ᱜᱮᱭᱟ, ᱟᱹᱛᱩ ᱟᱹᱛᱩ ᱦᱤᱡᱩᱜᱼᱟ ᱵᱚᱥ᱾ ᱟᱨ ᱱᱚᱝᱠᱟ ᱛᱮᱠᱚ ᱡᱟᱦᱟᱸᱭ ᱠᱚ ᱪᱟᱞᱟᱜ ᱥᱟᱱᱟ ᱠᱚᱣᱟ ᱵᱟᱡᱟᱨ ᱠᱚ, ᱩᱱᱠᱩ ᱫᱚ ᱱᱚᱰᱮ ᱠᱷᱚᱱ ᱵᱚᱥ ᱪᱟᱞᱟᱜ ᱠᱟᱱᱟ, ᱦᱤᱡᱩᱜ ᱥᱮᱱᱚᱜᱼᱟ ᱫᱤᱱ ᱜᱮ ᱵᱚᱥ, ᱛᱚ ᱚᱱᱟ ᱛᱮᱠᱚ ᱡᱟᱨᱱᱤᱭᱟ᱾ ᱛᱚ ᱧᱮᱞ ᱯᱮ ᱯᱩᱨᱟᱹ ᱨᱟᱥᱛᱟ᱾ ପହଞ୍ଚିଗଲେ? ଆଚ୍ଛା, ᱢᱟᱱᱮ ᱩᱱᱟᱹᱜ ᱠᱷᱟᱛᱨᱟ ᱨᱟᱥᱛᱟ ᱛᱟᱦᱮᱸ ᱠᱟᱱ ᱱᱚᱰᱮᱱᱟᱜ ᱡᱟᱹᱥᱛᱤ, ᱪᱮᱫᱟᱜ ᱥᱮ ᱢᱟᱱᱮ ᱯᱩᱨᱟᱹ ᱥᱟᱠᱲᱟ ᱜᱮᱭᱟ, ᱦᱩᱰᱤᱧ ᱜᱮᱭᱟ ᱨᱟᱥᱛᱟ, ᱟᱨ ᱦᱟᱱᱛᱮ ᱱᱟᱛᱮ ᱠᱷᱚᱱ ᱜᱟᱹᱰᱤ ᱦᱤᱡᱩᱜ ᱠᱟᱱᱟ, ᱢᱟᱱᱮ ᱚᱠᱟ ᱥᱮᱫ ᱦᱚᱸ ᱵᱟᱢ ᱥᱟᱭᱤᱰ ᱫᱟᱲᱮᱭᱟᱜᱼᱟ᱾ ᱱᱤᱛᱚᱜ ᱱᱟᱦᱟᱜ ᱟᱞᱮ ᱥᱮᱴᱮᱨ ᱟᱠᱟᱱᱟ ᱱᱟᱦᱟᱜ ᱞᱮ ᱵᱚᱨᱦᱮ ᱯᱟᱲᱤ ᱣᱟᱴᱟᱨᱯᱷᱚᱞ, ᱟᱨ ᱧᱮᱞ ᱫᱟᱲᱮᱭᱟᱜ ᱠᱟᱱᱟ ᱯᱮ ᱱᱚᱰᱮ ᱢᱮᱱᱟᱜᱼᱟ ᱱᱟᱦᱟᱜ ᱱᱚᱜᱼᱚᱭ ᱛᱚᱨᱟ᱾ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ, ᱟᱹᱰᱤ ᱱᱟᱯᱟᱭ᱾ ᱟᱨ ᱟᱯᱮ ᱧᱮᱞ ᱫᱟᱲᱮᱭᱟᱜ ᱠᱟᱱᱟ ᱯᱮ, ᱱᱚᱛᱮ ᱧᱮᱞ ᱯᱮ᱾ ᱱᱚᱜᱼᱚᱭ ᱧᱮᱞ ᱯᱮ, ᱛᱤᱱᱟᱹᱜ ᱱᱟᱯᱟᱭ ᱧᱮᱞᱚᱜ ᱠᱟᱱᱟ, ᱯᱩᱨᱟᱹ ᱪᱮᱦᱨᱟ᱾ ᱟᱨ ᱱᱚᱰᱮ ᱯᱷᱳᱴᱳ ᱥᱩᱴ ᱪᱟᱹᱞᱩ ᱟᱠᱟᱱᱟ ᱥᱚᱱᱛᱳᱥ ᱵᱷᱟᱭ ᱛᱤᱠᱤᱱᱟᱜ᱾ ᱡᱩᱞᱤ ᱢᱮᱰᱟᱢ ᱛᱤᱠᱤᱱ ᱠᱤᱱ, ᱡᱩᱞᱤ ᱢᱮᱰᱟᱢ ᱛᱤᱠᱤᱱ ᱯᱷᱳᱴᱳᱜᱨᱟᱯᱷ᱾ हाय, मैं अभी फोटो खींच रही हूँ, मुझे पता नहीं। ହେଇନି ଆଙ୍ଗଲ, ଆଉ ଟିକେ ପାଖକୁ ନିଅ, ଆଉ ଟିକେ ଏପଟେ ବଟନଟା ପାଖକୁ ନିଅ, ଆଗକୁ ନିଅ। ଆରେ ସିଏ କଣ ଚେଞ୍ଜ କରିବ? ତୁମେ ତ ଆଙ୍ଗଲ ଚେଞ୍ଜ କରିବ ମୂର୍ଖ। ହଁ, ମୁଁ ଚେଞ୍ଜ କରିବି। ପାଣି ଢାଳ, ପାଣି ଢାଳ, ପାଣି ଢାଳ। ଏଠି ପାଣି ଢାଳ ଚଢ଼ା ଅଛି। ସେଇଠି ଗୋଟେ ସୁବିଧା। ଆମର ଗୋଟେ ନିଅ। ହଁ, ନିଆ ହେଇଛି। ନିଆଯାଇଛି ତ? ହଁ। ଏଟା ସାମିଲ କରିବ। ହଁ, ନିହାତି। ᱱᱚᱰᱮ ᱫᱟᱜ ᱮ ᱧᱩᱣᱟᱭ ᱠᱟᱱᱟ, ᱡᱷᱟᱨᱱᱟ ᱫᱟᱜ᱾ ᱯᱷᱳᱴᱳ ᱥᱩᱴ ᱨᱮᱱᱟᱜ ᱯᱳᱡᱽ ᱧᱮᱞ ᱯᱮ ᱱᱩᱠᱩᱣᱟᱜ᱾ ᱵᱷᱟᱭ ᱱᱚᱛᱮ ᱨᱮ᱾ ଆ କର। ବାସ୍, ବାସ୍। ଆ କର। ଏପଟେ ରେ। ସନ୍ତୋଷ, ଆଉ ଟିକେ ମୁଣ୍ଡଟା ଉପରକୁ। ᱱᱩᱠᱤᱱ ᱮ ᱫᱟᱹᱨᱩᱲᱮᱫ ᱠᱤᱱᱟ᱾ ମୁଣ୍ଡଟା ଉପରକୁ। ହଁ। Side, side, side. ଖାଉନି ଏଠି। ଭାଇ ᱧᱮᱞ। ଓ, ୱାଓ। କରୁଥିଲେ ଆମେ। ଖାଲି ବୋଟଲ ନାଇଁ କି? ଖାଲି ବୋଟଲ ହେଲେ ବଢ଼ିଆ ଲାଗେ। ହଁ, ଖାଇବା ପାଣି ପିଇଦେବ ତାକୁ। ଦିଅ, ପାଣିଟା ପିଇଦିଅ, ଖାଲି କରିଦିଅ। ସମସ୍ତେ ପିଇବା ଟିକେ ଟିକେ, ସବୁ ସରିଯିବ। ଦିଅନ୍ତୁ, ମତେ ବି ଟିକେ ଦିଅନ୍ତୁ। ହେଲା, ତମର ବି ଫଟୋ ସୁଟ୍ ହଉଛି। लाओ, मेरे को दे। ଆଉ ଭାଇ କୁହନ୍ତୁ, କେମିତି ଲାଗୁଛି ଏଠି ଆସିକି? ଉଚ୍ଚରୁ ପାଣି ପଡୁଛି। ହଁ। କିନ୍ତୁ ଟଚ୍ କରିବନି ଜମା ବି। ବଟ୍ ଭଲ ଲାଗୁଛି, ବହୁତ ବଢ଼ିଆ ଲାଗୁଛି, ବହୁତ ହି ବଢ଼ିଆ ହେଇଛି ଏଇଠୁ। ᱟᱹᱰᱤ ᱵᱮᱥ ᱧᱮᱞᱚᱜ ᱠᱟᱱᱟ, ᱧᱮᱞ ᱯᱮ᱾ ସେଇଠି ତଳେ ନା? ᱟᱨ ᱱᱚᱛᱮ ᱯᱩᱨᱟᱹ, ᱯᱩᱨᱟᱹ ᱡᱚᱝᱜᱚᱞ, ᱱᱚᱛᱮ ᱯᱩᱨᱟᱹ ᱵᱩᱨᱩ᱾ ᱵᱩᱨᱩ ᱜᱮ, ᱵᱩᱨᱩ ᱜᱮ ᱯᱮᱨᱮᱡ ᱟᱠᱟᱱᱟ᱾ ᱱᱚᱛᱮ ᱨᱮ ᱦᱚᱲ ᱢᱮᱱᱟᱜ, ᱦᱮᱡ ᱟᱠᱟᱱᱟ ᱠᱚ᱾ ᱢᱮᱰᱟᱢ ᱱᱚᱛᱮ ᱨᱮ ᱯᱷᱳᱴᱳ ᱨᱟᱠᱟᱵ ᱪᱟᱹᱞᱩ ᱟᱠᱟᱱᱟ᱾ ᱢᱮᱰᱟᱢ ବର୍ତ୍ତମାନ ଫରେନ୍ ବିୟୁଟି। Foreign beauty. ହଁ। ଭାଇ ବର୍ତ୍ତମାନ ଆସିଲେ ଭାଉଜକୁ ସାଥ ଦେବାକୁ, କିନ୍ତୁ ଝରଣା ଦେଖାଯାଉନି, ଝରଣା ଲୁଚି ଯାଉଛି। ଭାଇ ଆଉ ଭାଉଜଙ୍କର ମିଳନରେ ଝରଣା ଗାୟବ। ବୁଝିବାକୁ ପଡିଲା ମାନେ କି ପ୍ରେମ ଝରୁଛି ଝରଣା। ᱪᱮᱫᱟᱜ ᱥᱮ ᱱᱩᱠᱩ ᱫᱚ ᱡᱚᱛᱚ ᱩᱲᱤᱭᱟ, ᱩᱲᱤᱭᱟ ᱡᱚᱴᱟᱣ ᱠᱟᱱᱟ ᱠᱚ᱾ ᱱᱩᱭ ᱨᱮᱱ ᱥᱴᱟᱯ, ᱦᱟᱡᱵᱮᱱᱰ ᱨᱮᱱ ᱥᱴᱟᱯ ᱠᱟᱱᱟ ᱠᱚ ᱱᱩᱠᱩ ᱫᱚ ᱡᱚᱛᱚ᱾ ଆମ ମଝିରେ ଝରଣା ଗାୟବ। ᱯᱩᱨᱟᱹ ᱧᱮᱞ ᱧᱮᱞ ᱛᱮ ᱞᱟᱸᱜᱟ ᱪᱟᱵᱟᱭᱮᱱᱟᱞᱮ ᱫᱟᱬᱟ ᱫᱟᱬᱟ ᱛᱮ ᱱᱚᱰᱮ᱾ ᱫᱟᱠᱟ ᱟᱹᱣᱨᱤ ᱞᱮ ᱡᱚᱢᱟ ᱱᱟᱦᱟᱜ, ᱞᱚᱧᱪ᱾ କେତେବେଳେ ଲଞ୍ଚ କରିବା? ᱟᱨ ᱱᱚᱰᱮ ᱠᱤᱱ ᱮᱱᱮᱡ ᱡᱚᱝ ᱠᱟᱱᱟ ᱵᱤᱴᱤ ᱛᱟᱹᱠᱤᱱ ᱱᱚᱰᱮ ᱫᱩᱲᱩᱵ ᱠᱟᱛᱮ᱾ ᱟᱨ ᱪᱮᱫ ᱤᱧ ᱢᱮᱱᱟ, ᱩᱱᱟᱹᱜ ᱱᱟᱯᱟᱭ ᱵᱩᱡᱷᱟᱹᱜ ᱠᱟᱱᱟ ᱱᱚᱰᱮ, ᱯᱩᱨᱟᱹ ᱵᱮᱥ᱾ ᱢᱟᱱᱮ ᱩᱱᱟᱹᱜ, ᱢᱟᱱᱮ ᱫᱟᱜ ᱟᱹᱰᱤ ᱪᱮᱦᱨᱟ ᱟᱬᱜᱚᱱ ᱠᱟᱱᱟ ᱚᱸᱰᱮ ᱠᱷᱚᱱᱟᱜ᱾ ᱦᱟᱭ, ᱪᱮᱫ ᱵᱤᱱ ᱪᱤᱠᱟᱹᱭᱟ ᱟᱹᱵᱤᱱ? ᱨᱮᱥᱴ, ᱨᱮᱥᱴ ᱤᱫᱤ ᱟᱠᱟᱫ ᱞᱮ ᱱᱚᱰᱮ, ᱦᱮᱸ ᱪᱮ ᱵᱮᱴᱟ? ସେଠି ଉପରକୁ ଉଠିକି ଦେଖ। ପଥର ବାଜିବ। ᱟᱨ ᱩᱱᱤ ᱫᱚ ᱜᱚᱴᱟ ᱫᱟᱬᱟ ᱵᱟᱲᱟ ᱥᱟᱱᱟᱭᱮ ᱠᱟᱱᱟ, ᱦᱟᱱᱛᱮ ᱱᱟᱛᱮ ᱫᱟᱹᱲᱮᱜᱼᱟᱭ᱾ ᱟᱨ ᱱᱤᱛᱚᱜ ᱪᱮᱛᱟᱱ ᱱᱟᱦᱟᱜ ᱞᱮ ᱨᱟᱠᱟᱵ ᱠᱟᱱᱟ, ᱪᱮᱛᱟᱱ ᱠᱷᱚᱱᱟᱜ ᱵᱷᱤᱭᱩ ᱪᱮᱫ ᱞᱮᱠᱟ ᱧᱮᱞᱚᱜ ᱠᱟᱱᱟ, ᱧᱮᱞ ᱟᱵᱚᱱ ᱱᱟᱦᱟᱜ᱾ ᱪᱚᱞᱚ᱾ ଆମକୁ ଯିବାଟା ଦେଖାବେନି? ଆମକୁ ଯିବାଟା ଦେଖାନ୍ତୁ। ଆମକୁ ଦେଖାନ୍ତୁ। ତାଲା ପକେଇ ଦେଇଛନ୍ତି। ᱱᱚᱰᱮ ᱞᱮ ᱦᱮᱡ ᱥᱮᱴᱮᱨᱮᱱᱟ ᱪᱮᱛᱟᱱ, ᱱᱚᱰᱮ ᱯᱷᱟᱥᱴ ᱯᱷᱞᱳᱨ᱾ ᱟᱨ ᱱᱚᱛᱮ ᱧᱮᱞ ᱯᱮ, ᱵᱟᱞᱠᱚᱱᱤ ᱞᱮᱠᱟ ᱱᱚᱰᱮ ᱢᱮᱱᱟᱜᱼᱟ᱾ ᱟᱨ ᱱᱚᱛᱮ ᱵᱷᱤᱭᱩ ᱧᱮᱞ ᱯᱮ, ᱛᱤᱱᱟᱹᱜ ᱱᱟᱯᱟᱭ ᱧᱮᱞᱚᱜ ᱠᱟᱱᱟ᱾ ᱱᱚᱛᱮ ᱧᱮᱞ ᱯᱮ᱾ ᱛᱤᱱᱟᱹᱜ ᱱᱟᱯᱟᱭ ᱧᱮᱞᱚᱜ ᱠᱟᱱᱟ᱾ କଣ ପାଇଁ କି ସେଟା ଆରଥିରେ ମତେ ଭଲ ଆସୁନି। ଦିଦି ଆସ। ବ୍ୟାକ୍ ଆସୁଛି କିନ୍ତୁ। ଏଇଟା ସେ ଧୂଆଁ ଧୂଆଁ ହେଇକିନା ଉଡୁଛି, ସେଥିପାଇଁ ଇଆଡ଼େ ଧୂଆଁ ଲାଗୁଛି। ଏଇଟା ଟିକେ ସଫା ଅଛି। ସେଇ ଇଏ ଗୁଡ଼ାକ ଦେହ ଆସିଲେ ଥଣ୍ଡା ଲାଗୁଛି। ଏ ତଳକୁ ବି ସାର୍ ଯାଆନ୍ତି। ଯାଆନ୍ତି? ପାଦ ଚଲା ରାସ୍ତା ଅଛି, ସେଟା ଗାଁ ଲୋକ ବି ଯାଆନ୍ତି। 4-5 ଘଣ୍ଟା ଲାଗିବ, ଖାଲି ଚାଲି ଚାଲି ଯିବ। 4-5 ଘଣ୍ଟା ଲାଗିବ? 4-5 ଘଣ୍ଟା ଲାଗେ। ମାଛ ଧରିବା ପାଇଁ ଲୋକମାନେ ଯାଆନ୍ତି ଏଇଠି। ଓହୋ। ଆକାଶ ଛତା ଧରିକିନା ଡେଇଁଲେ ଉପରୁ। ଡ୍ରୋନ୍ ଏଲାଉ ନାଇଁ। ବାଘ ଫାଘ ଦେଖିଦେବେ, ଶିକାର କରିବେ। ᱱᱤᱛᱚᱜ ᱫᱚ ᱱᱟᱦᱟᱜ ᱵᱚᱨᱦᱮ ᱯᱟᱹᱱᱤ ᱠᱷᱚᱱ ᱫᱚ ᱱᱟᱦᱟᱜ ᱨᱩᱣᱟᱹᱲ ᱠᱟᱱᱟᱞᱮ᱾ ᱟᱨ ᱱᱤᱛᱚᱜ ᱫᱚ ᱱᱚᱰᱮ ᱧᱮᱞ ᱦᱩᱭ ᱠᱮᱜᱼᱟ ᱞᱮ, ᱟᱹᱰᱤ ᱱᱟᱯᱟᱭ ᱥᱤᱱ ᱛᱟᱦᱮᱸ ᱠᱟᱱᱟ᱾ ᱟᱨ ᱟᱯᱮ ᱠᱚᱦᱚᱸ ᱧᱮᱞ ᱠᱮᱜᱼᱟ ᱯᱮ ᱛᱤᱱᱟᱹᱜ ᱱᱟᱯᱟᱭ ᱥᱤᱱ ᱛᱟᱦᱮᱸ ᱠᱟᱱᱟ ᱛᱟᱦᱮᱸ ᱫᱚ᱾ ᱟᱹᱰᱤ ᱥᱚᱠᱛᱚ ᱤᱱᱡᱚᱭ ᱠᱮᱜᱼᱟ ᱞᱮ᱾ ᱟᱨ ᱫᱟᱠᱟ ᱟᱹᱣᱨᱤ ᱞᱮ ᱡᱚᱢᱟ, ᱛᱚ ᱫᱟᱠᱟ ᱨᱮᱸᱜᱮᱡ ᱪᱟᱵᱟ ᱠᱮᱫ ᱞᱮᱭᱟ᱾ ᱛᱚ ᱫᱟᱠᱟ ᱢᱟᱲᱟᱝ ᱞᱮ ᱡᱚᱢ ᱞᱮᱜᱮ ᱱᱟᱦᱟᱜ᱾ ᱥᱚᱠᱛᱚ ᱫᱟᱠᱟ ᱨᱮᱸᱜᱮᱡ ᱠᱟᱱᱟ᱾ କୋଉଠି ଖାଇବାକୁ ହେଲେ? ମାନେ ଜାଗାଟା। ହଁ। ମ୍ୟାଡ଼ାମ୍, କେମିତି ଲାଗିଲା ଏଇଠି ଜାଗାଟା? No words for. ହଁ। ଆଉ ମ୍ୟାଡ଼ାମ୍, ଆପଣଙ୍କୁ? କ'ଣ? କେମିତି ଲାଗିଲା? ମୁଁ ଆସୁନି ଯେ। ନାଇଁ, ନାଇଁ। ଆସିଲା। ବହୁତ ବଢ଼ିଆ ପ୍ଲେସ୍, ବହୁତ ବଢ଼ିଆ। ହଁ, ଆପଣମାନେ ବି ଆସନ୍ତୁ, ନାଇଁ? ହଁ, ବହୁତ ଏନ୍ଜୟ କଲୁ। ଆସନ୍ତୁ, ଏନ୍ଜୟ କରନ୍ତୁ ଆଉ ନେଚରକୁ ଉପଭୋଗ କରନ୍ତୁ। ହଁ। ତ ଚલો, ଏବେ ଖାଇବା ପାଇଁ ଯାଉଛୁ ଆମେ, ନାଇଁ? ତ ᱡᱚᱢ ᱢᱟᱲᱟᱝ ᱞᱟᱹᱜᱤᱫ ᱞᱮ, ᱛᱟᱨᱯᱚᱨᱮ ଏଇଟା କ'ଣ କରୁଛନ୍ତି ଏମିତି? ଏଇଗୁଡ଼ା ସାର୍ ଝାଡ଼ୁ ହୁଏ ସାର୍। ଏଇଟା ଝାଡ଼ୁ? ଆଜ୍ଞା, ଏତିକି ଛୋଟ। ଏତିକି ଛୋଟ ଝାଡ଼ୁ କ'ଣ କରିବେ? ᱟᱨ ᱱᱤᱛᱚᱜ ᱫᱚ ᱱᱟᱦᱟᱜ ᱵᱚᱨᱦᱮ ᱯᱟᱹᱱᱤ ᱣᱟᱴᱟᱨᱯᱷᱚᱞ ᱠᱷᱚᱱ ᱫᱚ ᱚᱰᱚᱠ ᱟᱠᱟᱱᱟᱞᱮ᱾ ᱟᱨ ᱱᱤᱛᱚᱜ ᱞᱮ ᱪᱟᱞᱟᱜ ᱠᱟᱱᱟ ᱱᱟᱦᱟᱜ ᱟᱨ ᱢᱤᱫᱴᱟᱝ ᱡᱟᱭᱜᱟ᱾ ᱚᱱᱟ ᱱᱟᱦᱟᱜ ᱪᱚᱞᱚ ᱢᱟᱲᱟᱝ ᱥᱮᱫ ᱵᱷᱤᱰᱤᱭᱳ ᱨᱮ ᱛᱟᱦᱮᱱ ᱯᱮᱧ ᱞᱟᱹᱭ ᱟᱯᱮᱭᱟ ᱱᱟᱦᱟᱜ ᱚᱠᱟ ᱡᱟᱭᱜᱟ ᱞᱮ ᱥᱮᱱᱚᱜ ᱠᱟᱱᱟ᱾ ᱟᱨ ᱱᱚᱰᱮ ᱛᱟᱞᱮ ᱠᱟᱨ ᱵᱟᱭ ᱨᱟᱠᱟᱵ ᱠᱟᱱᱟ, ᱪᱟᱠᱟ ᱛᱟᱞᱮ ᱯᱩᱨᱟᱹ ᱥᱞᱤᱯᱚᱜ ᱠᱟᱱᱟ, ᱪᱮᱛᱟᱱ ᱥᱮᱫ ᱜᱮ ᱵᱟᱭ ᱨᱟᱠᱟᱵ ᱠᱟᱱᱟ ᱛᱟᱦᱮᱸ ᱫᱚ᱾ ᱟᱨ ᱱᱚᱰᱮ ᱯᱷᱟᱭᱱᱟᱞᱤ ᱵᱷᱟᱭ ᱛᱟᱹᱠᱤᱱᱟᱜ ᱠᱟᱨ ᱦᱚᱸ ᱨᱟᱠᱟᱵ ᱪᱟᱵᱟᱭᱮᱱᱟ᱾ ᱟᱨ ᱱᱤᱛᱚᱜ ᱱᱟᱦᱟᱜ ᱞᱮ ᱪᱟᱞᱟᱜ ᱞᱟᱹᱜᱤᱫ ᱟᱨ ᱢᱤᱫᱴᱟᱝ ᱡᱟᱭᱜᱟ᱾ ᱛᱚ ᱚᱱᱛᱮ ᱨᱮᱞᱮ ᱧᱮᱞᱟ ᱱᱟᱦᱟᱜ ᱦᱳᱴᱮᱞ ᱠᱚ ᱪᱮᱫ ᱞᱮᱠᱟ ᱢᱮᱱᱟᱜᱼᱟ᱾ ᱛᱚ ᱚᱱᱟ ᱚᱱᱛᱮ ᱨᱮᱜᱮ ᱱᱟᱦᱟᱜ ᱞᱮ ᱡᱚᱢᱟ᱾ ᱟᱨ ᱡᱮᱛᱮ ᱵᱟᱲᱮ ᱟᱞᱮ ᱞᱮ ᱦᱤᱡᱩᱜ ᱠᱟᱱᱟ ᱛᱟᱦᱮᱸ ᱫᱚ ᱵᱚᱨᱦᱮ ᱯᱟᱹᱱᱤ ᱣᱟᱴᱟᱨᱯᱷᱚᱞ ᱛᱮ, ᱩᱱ ᱡᱚᱠᱷᱚᱱ ᱦᱚᱸ ᱱᱩᱠᱤᱱ ᱵᱷᱟᱭ ᱛᱟᱹᱠᱤᱱᱟᱜ ᱠᱟᱨ ᱵᱟᱭ ᱨᱟᱠᱟᱵ ᱠᱟᱱᱟ ᱛᱟᱦᱮᱸᱫ᱾ ᱢᱟᱲᱟᱝ ᱥᱮᱫ ᱠᱷᱚᱱ ᱡᱟᱦᱟᱸ ᱠᱟᱨ ᱦᱤᱡᱩᱜ ᱠᱟᱱᱟ, ᱚᱱᱟ ᱦᱚᱸ ᱛᱟᱦᱮᱸᱫ ᱱᱚᱝᱠᱟ ᱜᱮ ᱟᱞᱮᱭᱟᱜ ᱪᱟᱠᱟ ᱞᱮᱠᱟ ᱜᱮ ᱛᱟᱦᱮᱸᱫ ᱥᱞᱤᱯᱚᱜ ᱠᱟᱱᱟ, ᱵᱟᱭ ᱪᱟᱞᱟᱜ ᱠᱟᱱᱟ ᱛᱟᱦᱮᱸ ᱫᱚ ᱪᱮᱛᱟᱱ ᱥᱮᱫ᱾ ᱛᱚ ᱱᱤᱛᱚᱜ ᱫᱚ ᱱᱟᱦᱟᱜ ᱚᱰᱚᱠ ᱟᱠᱟᱱᱟᱞᱮ, ᱚᱱᱛᱮ ᱨᱮ ᱨᱟᱥᱛᱟ ᱥᱮᱫ ᱨᱮ ᱱᱟᱦᱟᱜ ᱫᱟᱠᱟ ᱠᱚᱞᱮ ᱡᱚᱢᱟ ᱟᱨ ᱱᱟᱦᱟᱜ ᱪᱟᱞᱟᱜ ᱟᱞᱮ᱾ ᱚᱱᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱪᱚᱦᱞᱟ᱾ ᱛᱚ ᱚᱸᱰᱮᱱᱟᱜ ᱡᱟᱭᱜᱟ ᱠᱚᱧ ᱫᱮᱠᱷᱟᱣ ᱟᱯᱮᱭᱟ ᱱᱟᱦᱟᱜ, ᱟᱹᱞᱤᱧᱟᱜ ᱵᱷᱤᱰᱤᱭᱳ ᱨᱮ ᱱᱟᱦᱟᱜ ᱛᱟᱦᱮᱸ ᱠᱚᱜ ᱯᱮ ᱠᱚᱱᱴᱤᱱᱤᱭᱩ᱾ ᱛᱚ ᱱᱚᱣᱟ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫᱴᱟᱝ ᱵᱞᱚᱜ ᱨᱮ ᱱᱟᱦᱟᱜ ᱦᱤᱡᱩᱜᱼᱟ, ᱚᱱᱟ ᱫᱚ ᱱᱟᱦᱟᱜ ᱪᱚᱦᱞᱟ ᱨᱮᱱᱟᱜ ᱵᱞᱚᱜ ᱵᱷᱤᱰᱤᱭᱳ ᱱᱟᱦᱟᱜ ᱤᱧ ᱫᱮᱠᱷᱟᱣ ᱟᱯᱮᱭᱟ᱾ ᱛᱚ ᱟᱹᱞᱤᱧᱟᱜ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱟᱨ ᱤᱱᱟᱹ ᱫᱚ ᱟᱯᱮ ᱠᱚ ᱞᱟᱹᱜᱤᱫ ᱟᱨ ᱱᱟᱣᱟ ᱱᱟᱣᱟ ᱱᱚᱝᱠᱟ ᱜᱮ ᱵᱞᱚᱜ ᱵᱷᱤᱰᱤᱭᱳ ᱦᱤᱡᱩᱜᱼᱟ᱾ ᱛᱚ ᱡᱚᱛᱚ ᱠᱚᱜᱮ ᱵᱟᱭ ᱟᱨ ᱡᱚᱦᱟᱨ᱾